ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱹᱰᱤ ᱨᱟᱹᱥᱠᱟᱹ ᱜᱮ ᱥᱟᱨᱦᱟᱣ ᱥᱟᱛᱞᱟᱜ ᱥᱟᱹᱜᱩᱱ ᱫᱟᱨᱟᱢ ᱢᱟᱦᱟᱢᱟᱹᱱᱤᱡ ᱫᱤᱥᱚᱢ ᱜᱚᱢᱠᱮ ᱮᱨᱟ ᱫᱨᱚᱯᱚᱫᱤ ᱢᱩᱨᱢᱩ, ᱥᱟᱭ ᱥᱟᱭ ᱥᱟᱨᱦᱟᱣ, ᱥᱟᱹᱜᱩᱱ ᱫᱟᱨᱟᱢ ᱱᱚᱣᱟ ᱥᱤᱧᱚᱛ ᱫᱤᱥᱚᱢ ᱨᱮ ᱯᱩᱭᱞᱩ ᱱᱟᱜᱟᱨᱤᱭᱟᱹ ᱦᱤᱥᱟᱹᱵ ᱛᱮ ᱢᱮᱱᱢᱮ ᱫᱤᱥᱚᱢ ᱜᱚᱢᱠᱮ ᱮᱨᱟᱭ ᱦᱤᱥᱟᱹᱵ ᱛᱮ ᱫᱚᱦᱲᱟ ᱡᱚᱦᱟᱨ᱾ ᱟᱫᱚ ᱱᱚᱜᱼᱚᱭ ᱡᱟᱦᱳ ᱟᱵᱚ ᱩᱲᱤᱥᱥᱟ ᱯᱚᱱᱚᱛ ᱨᱤᱱᱤᱡ ᱛᱤᱨᱞᱟᱹ, ᱟᱹᱫᱤᱵᱟᱹᱥᱤ ᱛᱤᱨᱞᱟᱹ ᱫᱨᱚᱯᱚᱫᱤ ᱢᱩᱨᱢᱩ ᱫᱟᱹᱭ ᱛᱤᱠᱤᱱ ᱫᱤᱥᱚᱢ ᱜᱚᱢᱠᱮ ᱮᱨᱟ ᱵᱟᱪᱷᱱᱟᱣ ᱨᱮᱠᱤᱱ ᱡᱤᱛᱠᱟᱹᱨ ᱟᱠᱟᱱᱟ᱾ ᱚᱱᱟ ᱞᱟᱹᱜᱤᱫ ᱫᱚ ᱟᱹᱰᱤ ᱥᱟᱨᱦᱟᱣ, ᱥᱟᱹᱜᱩᱱ ᱫᱟᱨᱟᱢ᱾ ᱫᱤᱥᱚᱢ ᱨᱮ ᱟᱭᱢᱟ ᱞᱮᱠᱟᱱ ᱠᱚ, ᱟᱭᱢᱟ ᱩᱭᱦᱟᱹᱨᱤᱭᱟᱹ ᱠᱚ ᱨᱟᱹᱥᱠᱟᱹ ᱠᱚ ᱢᱟᱱᱟᱣ ᱠᱮᱜᱼᱟ, ᱟᱯᱟᱱ ᱟᱹᱯᱤᱱ ᱠᱚ ᱨᱟᱹᱥᱠᱟᱹᱭᱮᱱᱟ, ᱱᱟᱯᱟᱭ ᱠᱟᱛᱷᱟ ᱜᱮ᱾ ᱢᱮᱱᱠᱷᱟᱱ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱱᱚᱣᱟ ᱨᱟᱹᱥᱠᱟᱹ ᱵᱷᱤᱰᱤᱭᱳ ᱠᱚ ᱧᱮᱞᱚᱜᱚᱜ ᱠᱟᱱ, ᱨᱟᱹᱥᱠᱟᱹ ᱡᱤᱱᱤᱥ ᱠᱚ ᱧᱮᱞᱚᱜᱚᱜ ᱠᱟᱱᱟ, ᱮᱱᱮᱡ ᱠᱮᱜᱼᱟ ᱠᱚ, ᱥᱮᱨᱮᱧ ᱠᱮᱜᱼᱟ ᱠᱚ, ᱨᱮᱞᱤ ᱠᱮᱜᱼᱟ ᱠᱚ, ᱵᱟᱹᱨᱩᱫ ᱠᱮᱜᱼᱟ ᱠᱚ, ᱯᱷᱤᱥᱴ ᱠᱚ ᱡᱚᱢ ᱠᱮᱜᱼᱟ, ᱱᱟᱱᱟ ᱦᱩᱱᱟᱹᱨ ᱠᱮᱜᱼᱟ ᱠᱚ, ᱥᱟᱨᱦᱟᱣ ᱜᱮ, ᱚᱱᱟ ᱦᱚᱸ ᱱᱟᱯᱟᱭ ᱠᱟᱛᱷᱟ ᱠᱟᱱ ᱜᱮᱭᱟ᱾ ᱠᱩᱲᱟᱹᱣ ᱟᱠᱟᱱᱟ ᱠᱚ, ᱵᱩᱜᱤ ᱠᱟᱛᱷᱟ ᱠᱟᱱ ᱜᱮᱭᱟ᱾ ᱤᱠᱷᱟᱹᱱ ᱥᱟᱞᱠᱷᱟᱱ ᱢᱩᱨᱢᱩᱣᱟᱜ ᱢᱤᱫ ᱠᱩᱢᱩᱴ ᱛᱟᱭ, ᱧᱩᱛᱩᱢ ᱟᱠᱟᱫ ᱟᱹᱫᱤᱵᱟᱹᱥᱤ ᱥᱮᱸᱜᱮᱞ ᱚᱵᱷᱤᱡᱟᱱ᱾ ᱚᱱᱟ ᱚᱵᱷᱤᱡᱟᱱ ᱦᱚᱛᱮᱛᱮ ᱢᱤᱫ ᱨᱮᱞᱤ ᱚᱰᱚᱠ ᱞᱮᱱᱟ᱾ ᱫᱨᱚᱯᱚᱫᱤ ᱢᱩᱨᱢᱩ ᱜᱚᱢᱠᱮ ᱮᱨᱟ ᱥᱟᱞᱟᱜ ᱢᱤᱫᱴᱟᱝ ᱵᱮᱱᱚᱨ ᱨᱮ ᱟᱡ ᱦᱚᱸ ᱢᱮᱱᱟᱜ ᱟᱠᱟᱫᱮᱭᱟ, ᱥᱟᱞᱠᱷᱟᱱ ᱢᱩᱨᱢᱩᱣᱟᱜ ᱯᱷᱳᱴᱳ ᱦᱚᱸ ᱢᱮᱱᱟᱜ ᱟᱠᱟᱫᱟ᱾ ᱟᱨ ᱚᱱᱟ ᱠᱚ ᱨᱮᱞᱤᱭᱮᱜᱼᱟ, ᱚᱱᱟ ᱵᱮᱱᱚᱨ ᱢᱟᱲᱟᱝ ᱢᱟᱲᱟᱝ ᱛᱮᱠᱚ ᱫᱮᱠᱷᱟᱣ ᱤᱫᱤᱭᱮᱜᱼᱟ, ᱧᱮᱞᱚᱜ ᱠᱟᱱᱟ᱾ ᱟᱨ ᱚᱸᱰᱮ ᱠᱟᱠᱞᱮᱭᱮᱜᱼᱟ ᱫᱚᱠᱚ, ᱥᱞᱳᱜᱟᱱᱮᱜᱼᱟ ᱠᱚ, "ᱫᱨᱚᱯᱚᱫᱤ ᱢᱩᱨᱢᱩ ᱡᱤᱱᱫᱟᱵᱟᱫᱽ, ᱥᱟᱞᱠᱷᱟᱱ ᱢᱩᱨᱢᱩ ᱡᱤᱱᱫᱟᱵᱟᱫᱽ᱾ ᱫᱨᱚᱯᱚᱫᱤ ᱢᱩᱨᱢᱩ ᱡᱤᱱᱫᱟᱵᱟᱫᱽ, ᱥᱟᱞᱠᱷᱟᱱ ᱢᱩᱨᱢᱩ ᱡᱤᱱᱫᱟᱵᱟᱫᱽ", ᱱᱚᱝᱠᱟ ᱠᱚ ᱠᱟᱠᱞᱮᱭᱮᱜᱼᱟ᱾ ᱟᱨ ᱠᱚ ᱢᱮᱱᱮᱜᱼᱟ, "ᱡᱤᱛ ᱜᱟᱭᱤ ᱵᱷᱟᱹᱭ, ᱡᱤᱛ ᱜᱟᱭᱤ, ᱫᱨᱚᱯᱚᱫᱤ ᱢᱩᱨᱢᱩ ᱡᱤᱛ ᱜᱟᱭᱤ᱾" ᱱᱚᱝᱠᱟ, ᱫᱨᱚᱯᱚᱫᱤ ᱢᱩᱨᱢᱩ ᱡᱤᱱᱫᱟᱵᱟᱫ, ᱥᱟᱞᱠᱷᱟᱱ ᱢᱩᱨᱢᱩ ᱡᱤᱱᱫᱟᱵᱟᱫ᱾ ᱟᱫᱚ ᱱᱚᱰᱮ ᱠᱩᱠᱞᱤ ᱦᱤᱡᱩᱜ ᱠᱟᱱᱟ, ᱨᱟᱥᱴᱨᱚᱯᱚᱛᱤ ᱵᱟᱪᱷᱱᱟᱣ ᱟᱨ ᱵᱟᱝᱠᱷᱟᱱ ᱫᱤᱥᱚᱢ ᱜᱚᱢᱠᱮᱭᱟᱜ ᱵᱟᱪᱷᱱᱟᱣ ᱨᱮᱢᱟ ᱫᱨᱚᱯᱚᱫᱤ ᱫᱤᱫᱤ ᱛᱤᱠᱤᱱ, ᱫᱨᱚᱯᱚᱫᱤ ᱢᱟᱰᱟᱢ ᱛᱤᱠᱤᱱ ᱠᱤᱱ ᱛᱟᱦᱮᱸ ᱠᱟᱱᱟ ᱠᱮᱱᱰᱤᱰᱮᱴ ᱞᱮᱠᱟᱛᱮ NDA ᱯᱟᱦᱴᱟ ᱠᱷᱚᱱᱟᱜ᱾ BJP party ᱩᱱᱤ ᱠᱤᱱ ᱠᱮᱱᱰᱤᱰᱮᱴ ᱞᱮᱫ ᱠᱤᱱᱟ, ᱩᱱᱤ ᱠᱮᱱᱰᱤᱰᱮᱴ ᱞᱮᱫᱮᱭᱟᱭ ᱫᱟᱹᱭ ᱫᱨᱚᱯᱚᱫᱤ ᱢᱩᱨᱢᱩ᱾ ᱤᱠᱷᱟᱹᱱ ᱥᱟᱞᱠᱷᱟᱱ ᱢᱩᱨᱢᱩ ᱫᱚ ᱱᱚᱰᱮ ᱚᱠᱟ ᱠᱷᱚᱱᱮ ᱦᱮᱡ ᱮᱱᱟ? ᱥᱟᱞᱠᱷᱟᱱ ᱢᱩᱨᱢᱩᱭ ᱠᱮᱱᱰᱤᱰᱮᱴ ᱞᱮᱫᱮᱭᱟ ᱫᱨᱚᱯᱚᱫᱤ ᱠᱮ, ᱪᱮ ᱥᱟᱞᱠᱷᱟᱱ ᱢᱩᱨᱢᱩ ᱨᱤᱱᱤᱡ ᱠᱟᱱᱟᱭ ᱫᱨᱚᱯᱚᱫᱤ ᱦᱚᱸ, ᱫᱨᱚᱯᱚᱫᱤ ᱫᱤᱫᱤ ᱫᱚ? ᱪᱮ ᱥᱟᱞᱠᱷᱟᱱ ᱢᱩᱨᱢᱩᱭ ᱥᱚᱢᱚᱨᱛᱷᱚᱱ ᱞᱮᱫᱮᱭᱟ, ᱪᱮ ᱥᱟᱞᱠᱷᱟᱱ ᱢᱩᱨᱢᱩᱭ ᱯᱨᱚᱥᱛᱟᱵ ᱞᱮᱫᱮᱭᱟ, ᱪᱮ ᱥᱟᱞᱠᱷᱟᱱ ᱢᱩᱨᱢᱩ ᱨᱤᱱ MLA, MP ᱠᱚ ᱩᱱᱤ ᱵᱷᱳᱴ ᱠᱚ ᱮᱢ ᱠᱟᱣᱫᱮᱭᱟ ᱟᱡᱟᱜ ᱫᱚᱞ ᱨᱤᱱ, ᱪᱮ ᱥᱟᱞᱠᱷᱟᱱ ᱢᱩᱨᱢᱩ ᱵᱚᱞᱚ ᱠᱟᱛᱮ ᱩᱱᱤ ᱵᱷᱳᱴ ᱮ ᱠᱩᱴᱟᱹᱢ ᱞᱮᱫ ᱛᱟᱦᱮᱸᱫ, ᱢᱚᱱᱚᱛ ᱮ ᱪᱟᱞ ᱞᱮᱫ ᱛᱟᱦᱮᱸᱫ? ᱚᱠᱟ ᱦᱚᱸ ᱛᱚ ᱵᱟᱝᱟ᱾ ᱚᱱᱟ ᱞᱟᱡᱟᱣ ᱵᱩᱡᱷᱟᱹᱜ ᱠᱟᱱᱟ᱾ ᱩᱱᱤ ᱞᱟᱡᱟᱣ ᱦᱚᱸᱭ ᱵᱩᱡᱷᱟᱹᱣᱮᱫᱼᱟ ᱪᱮ ᱵᱟᱝᱟ, ᱡᱮ ᱵᱟᱝ ᱩᱱᱤ ᱦᱚᱲᱤᱧ ᱮᱲᱮᱭᱮᱫ ᱠᱚᱣᱟ ᱢᱮᱱᱛᱮ ᱠᱚ ᱫᱷᱚᱨᱟᱣ ᱫᱟᱲᱮᱭᱟᱹᱧ ᱠᱟᱱᱟ ᱪᱮ ᱵᱟᱝ, ᱚᱱᱟ ᱦᱚᱸ ᱵᱟᱭ ᱴᱷᱤᱠᱟᱹ ᱡᱚᱝ ᱠᱟᱱᱟ᱾ ᱟᱡ ᱠᱚ ᱫᱷᱚᱨᱟᱭᱮ ᱠᱟᱱᱟ ᱢᱮᱱᱛᱮ ᱚᱱᱟ ᱦᱚᱸ ᱵᱟᱭ ᱴᱷᱤᱠᱟᱹ ᱡᱚᱝ ᱠᱟᱱᱟ᱾ ᱥᱟᱞᱠᱷᱟᱱ ᱢᱩᱨᱢᱩ ᱫᱚ ᱢᱟᱨᱟᱝ ᱢᱟᱨᱟᱝ ᱜᱚᱢᱠᱮ ᱟᱨ ᱜᱚᱢᱠᱮ ᱮᱨᱟ ᱠᱚᱣᱟᱜ ᱢᱟᱹᱱ ᱥᱟᱞᱟᱜ ᱟᱡ ᱦᱚᱸ ᱢᱟᱹᱱᱚᱜ ᱥᱟᱱᱟᱭᱟ, ᱩᱱᱠᱩᱣᱟᱜ ᱢᱟᱹᱱ ᱨᱮᱡ ᱥᱟᱱᱟᱭᱟ, ᱩᱱᱠᱩᱣᱟᱜ ᱢᱟᱹᱱ ᱛᱮ ᱟᱡ ᱦᱚᱸ ᱢᱟᱹᱱᱚᱜ ᱥᱟᱱᱟᱭᱟ, ᱩᱱᱠᱩᱣᱟᱜ ᱪᱟᱛᱚᱢ ᱛᱮ ᱟᱡ ᱪᱟᱛᱚᱢ ᱩᱢᱩᱞᱚᱜ ᱥᱟᱱᱟᱭᱟ, ᱩᱱᱠᱩᱣᱟᱜ ᱡᱩᱲᱩ ᱛᱮ ᱡᱩᱲᱩᱜ ᱥᱟᱱᱟᱭᱟ, ᱟᱹᱢᱨᱟᱹᱣ ᱥᱟᱱᱟᱭᱟ᱾ ᱚᱱᱠᱟᱭ ᱯᱚᱨᱚᱠ ᱮᱱᱟ᱾ ᱢᱮᱱᱢᱮ ᱥᱤᱫᱚ ᱠᱟᱹᱱᱦᱩ ᱛᱤᱠᱤᱱᱟᱜ ᱯᱷᱳᱴᱳ ᱥᱟᱞᱟᱜ ᱟᱡ ᱦᱚᱸ ᱚᱸᱰᱮ ᱚᱱᱟ ᱵᱮᱱᱚᱨ ᱨᱮ ᱛᱟᱦᱮᱸ ᱧᱚᱜ ᱠᱚᱜᱼᱟᱭ, ᱥᱩᱨ ᱥᱩᱨ ᱛᱟᱞᱟᱨᱮ ᱜᱩᱨᱩ ᱜᱚᱢᱠᱮ ᱥᱟᱞᱟᱜ ᱦᱚᱸᱭ ᱛᱟᱦᱮᱸ ᱠᱚᱜᱼᱟ᱾ ᱱᱤᱭᱟᱹ ᱫᱷᱟᱣ ᱧᱮᱞ ᱢᱮ, ᱫᱨᱚᱯᱚᱫᱤ ᱢᱩᱨᱢᱩ ᱫᱤᱫᱤ ᱛᱤᱠᱤᱱ ᱱᱩᱭ ᱥᱟᱞᱟᱜ ᱦᱚᱸ ᱟᱡ ᱮ ᱯᱷᱳᱴᱳ ᱨᱮ, ᱢᱟᱱᱮ ᱵᱮᱱᱚᱨ ᱨᱮ ᱢᱮᱱᱟᱜ ᱟᱠᱟᱫᱮᱭᱟ, ᱟᱨ ᱠᱚ ᱢᱮᱱᱮᱫᱼᱟ, "ᱫᱨᱚᱯᱚᱫᱤ ᱢᱩᱨᱢᱩ ᱡᱤᱱᱫᱟᱵᱟᱫ, ᱥᱟᱞᱠᱷᱟᱱ ᱢᱩᱨᱢᱩ ᱡᱤᱱᱫᱟᱵᱟᱫ᱾" ᱪᱤᱞᱤ ᱥᱟᱞᱠᱷᱟᱱᱮᱭᱟ ᱚᱸᱰᱮ ᱫᱚ? ᱥᱟᱞᱠᱷᱟᱱ ᱢᱩᱨᱢᱩ ᱚᱸᱰᱮ ᱪᱮᱫ ᱮ ᱪᱮᱠᱟ ᱞᱮᱜᱼᱟ? ᱥᱟᱞᱠᱷᱟᱱ ᱢᱩᱨᱢᱩ ᱫᱟᱲᱮ ᱟᱠᱟᱫᱮᱭᱟ? ᱪᱮ ᱥᱟᱞᱠᱷᱟᱱ ᱢᱩᱨᱢᱩ ᱠᱮᱱᱰᱤᱰᱮᱴ ᱟᱠᱟᱫᱮᱭᱟ? ᱪᱮ ᱫᱨᱚᱯᱚᱫᱤ ᱢᱩᱨᱢᱩ ᱫᱟᱲᱮᱜ ᱞᱟᱹᱜᱤᱫ ᱥᱟᱱᱟᱢ MLA, MP ᱠᱚ ᱩᱱᱤ ᱵᱩᱡᱷᱟᱹᱣ ᱥᱩᱡᱷᱟᱹᱣ ᱞᱮᱫ ᱠᱚᱣᱟᱭ? ᱪᱮᱫ ᱦᱚᱸ ᱵᱟᱝᱟ᱾ ᱛᱚᱵᱮ ᱫᱚ ᱟᱡᱟᱜ ᱢᱟᱹᱱ ᱫᱚ ᱨᱮᱡ ᱞᱟᱹᱜᱤᱫ ᱪᱮᱫᱟᱜ ᱮᱢ ᱨᱤᱠᱟᱹᱭᱟ? ᱟᱡᱟᱜ ᱢᱟᱹᱱ ᱛᱮ ᱟᱢ ᱢᱟᱹᱱ ᱥᱟᱱᱟᱭᱮᱫ ᱢᱮ ᱪᱮᱫ ᱠᱷᱟᱹᱛᱤᱨ? ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱞᱟᱡᱟᱣ ᱯᱟᱲᱟ ᱨᱮᱭᱟᱜ ᱠᱟᱛᱷᱟ᱾ ᱞᱟᱡᱟᱣ ᱱᱟᱥᱮᱱᱟᱜ ᱦᱚᱸ ᱵᱟᱭ ᱵᱩᱡᱷᱟᱹᱣᱟ᱾ ᱮᱴᱟᱜ ᱦᱚᱲᱟᱜ ᱢᱟᱹᱱ ᱨᱮ ᱢᱟᱹᱱᱚᱜ, ᱮᱴᱟᱜ ᱦᱚᱲᱟᱜ ᱢᱟᱹᱱ ᱛᱮ ᱢᱟᱹᱱᱚᱜ, ᱮᱴᱟᱜ ᱦᱚᱲᱟᱜ ᱢᱟᱹᱱ ᱨᱮᱡ ᱛᱮ ᱟᱡ ᱮ ᱢᱟᱹᱱ ᱛᱟᱨᱟ, ᱮᱴᱟᱜ ᱦᱚᱲᱟᱜ ᱪᱟᱛᱚᱢ ᱨᱮ ᱩᱢᱩᱞᱚᱜ, ᱪᱮ ᱪᱮᱫ ᱞᱮᱠᱟ ᱮᱱᱛᱮ? ᱱᱩᱭ ᱫᱚ ᱱᱚᱝᱠᱟᱱ ᱦᱚᱲ ᱠᱟᱱ ᱫᱚ, ᱮᱴᱟᱜ ᱦᱚᱲ ᱠᱚ ᱤᱡ ᱠᱟᱜᱼᱟ, ᱚᱱᱟ ᱪᱮᱛᱟᱱ ᱨᱮ ᱟᱡ ᱮ ᱫᱩᱲᱩᱵ ᱠᱚᱜᱼᱟ, ᱦᱚᱸ, ᱤᱧ ᱤᱡ ᱟᱠᱟᱜᱼᱟ᱾ ᱱᱚᱣᱟ ᱛᱤᱥ ᱦᱚᱸ ᱵᱟᱭ ᱦᱩᱭ ᱫᱟᱲᱮᱭᱟᱜᱼᱟ᱾ ᱤᱧ ᱜᱮ ᱛᱟᱭᱚᱢ ᱫᱚ, ᱤᱧ ᱜᱤᱧ ᱡᱤᱛᱠᱟᱹᱨ ᱟᱠᱟᱜᱼᱟ, ᱤᱧ ᱜᱤᱧ ᱱᱚᱝᱠᱟ ᱞᱮᱜᱼᱟ, ᱤᱧ ᱜᱤᱧ ᱦᱟᱱᱠᱟ ᱞᱮᱜᱼᱟ᱾ ᱛᱮᱦᱮᱧᱮᱢ ᱮᱲᱮ ᱠᱚᱣᱟ, ᱜᱟᱯᱟᱢ ᱮᱲᱮ ᱠᱚᱣᱟ, ᱢᱮᱭᱟᱝ ᱫᱷᱟᱹᱵᱤᱡ ᱮᱢ ᱮᱲᱮ ᱫᱟᱲᱮᱭᱟᱠᱚᱣᱟ, ᱮᱱ ᱫᱟᱨᱟᱭ ᱫᱚ ᱟᱢᱟᱜ ᱥᱟᱹᱨᱤᱭᱟᱜ ᱛᱟᱢ ᱫᱷᱚᱨᱟᱜᱼᱟ᱾ ᱴᱷᱤᱠᱟᱹ ᱧᱟᱢ ᱢᱮ᱾ ᱴᱷᱤᱠ ᱜᱮᱭᱟ᱾